ᱥᱟᱹᱨᱤᱜᱮ ᱞᱟᱹᱭᱟᱠᱚ, ᱚᱞ ᱫᱚ ᱤᱞ ᱟᱱᱟ, ᱚᱞ ᱫᱚ ᱯᱷᱟᱹᱠᱬᱟᱹᱜ ᱟᱱᱟ, ᱫᱤᱥᱚᱢ ᱫᱤᱥᱚᱢ ᱜᱚᱴᱟᱭ ᱟᱥᱮᱱ ᱢᱮᱭᱟ᱾ ᱛᱮᱦᱮᱧ ᱚᱞ ᱛᱮᱜᱮ ᱢᱟᱹᱱᱢᱤ ᱠᱚ ᱫᱤᱥᱚᱢ ᱫᱤᱥᱚᱢ ᱜᱚᱴᱟ ᱠᱚ ᱟᱥᱮᱱᱚᱜ ᱠᱟᱱᱟ, ᱵᱟᱝᱢᱟ ᱚᱴᱟᱝ ᱟᱹᱪᱩᱨᱚᱜ ᱠᱟᱱᱟ ᱠᱚ᱾ ᱡᱟᱱᱟᱢ ᱟᱲᱟᱝ ᱛᱮ ᱚᱞ ᱫᱚ ᱚᱱᱟ ᱠᱷᱚᱱ ᱟᱨᱦᱚᱸ ᱥᱚᱨᱮᱥ ᱜᱮᱭᱟ, ᱟᱨᱦᱚᱸ ᱟᱹᱰᱤ ᱨᱟᱹᱥᱠᱟᱹ ᱜᱮᱭᱟ᱾ ᱛᱚᱵᱮ ᱳᱰᱤᱥᱟ ᱨᱮ ᱥᱟᱱᱛᱟᱲ ᱫᱚ ᱢᱟᱭᱱᱚᱨᱤᱴᱤ ᱵᱟᱝᱢᱟ ᱞᱮᱠᱷᱟ ᱥᱤᱫ ᱛᱟᱦᱮᱱ ᱛᱩᱞᱩᱡ ᱨᱮᱦᱚᱸ, ᱳᱰᱤᱥᱟ ᱥᱚᱨᱠᱟᱨ ᱱᱤᱛ ᱫᱷᱟᱹᱵᱤᱡ ᱢᱟᱭᱱᱚᱨᱤᱴᱤ ᱞᱮᱝᱜᱩᱭᱮᱡᱽ ᱵᱟᱭ ᱮᱢ ᱟᱠᱟᱫᱼᱟ᱾ ᱡᱮ ᱥᱚᱝᱵᱤᱫᱷᱟᱱ ᱨᱮᱭᱟᱜ ᱫᱷᱟᱨᱟ ᱚᱱᱩᱥᱟᱨᱮ ᱡᱟᱦᱟᱸ ᱞᱮᱝᱜᱩᱭᱮᱡᱽ ᱵᱷᱟᱨᱚᱛ ᱥᱚᱝᱵᱤᱫᱷᱟᱱ ᱨᱮᱭᱟᱜ 8 ᱥᱤᱰᱩᱞ ᱨᱮ ᱫᱟᱣ ᱮ ᱧᱟᱢ ᱟᱠᱟᱫᱼᱟ, ᱚᱱᱟ ᱞᱮᱝᱜᱩᱭᱮᱡᱽ ᱨᱮ ᱡᱟᱦᱟᱸ ᱟᱥᱲᱟ ᱨᱮ ᱢᱤᱱᱤᱢᱟᱢ 20ᱴᱤ ᱜᱤᱫᱽᱨᱟᱹ, ᱵᱟᱝᱢᱟ 20 ᱜᱤᱫᱽᱨᱟᱹ ᱡᱩᱫᱤ ᱠᱚ ᱛᱟᱦᱮᱱ ᱠᱷᱟᱱ, ᱚᱱᱟ ᱟᱥᱲᱟ ᱨᱮ ᱢᱤᱢᱤᱫᱴᱟᱝ ᱞᱮᱝᱜᱩᱭᱮᱡᱽ ᱴᱤᱪᱟᱨ ᱵᱟᱝᱢᱟ ᱵᱷᱟᱥᱟ ᱥᱤᱠᱠᱷᱚᱠ ᱱᱤᱦᱟᱹᱛᱤ ᱱᱤᱡᱩᱠᱛᱤ ᱫᱚᱨᱠᱟᱨ᱾ ᱱᱤᱛ ᱫᱷᱟᱹᱵᱤᱡ ᱛᱮ ᱳᱰᱤᱥᱟ ᱥᱚᱨᱠᱟᱨ ᱢᱚᱭᱩᱨᱵᱷᱚᱸᱡᱽ ᱠᱤᱝᱵᱟ ᱠᱮᱣᱚᱱᱡᱷᱚᱨ ᱨᱮ ᱡᱟᱦᱟᱸ ᱛᱤᱱᱟᱹᱜ ᱟᱥᱲᱟ ᱪᱟᱹᱞᱩᱜ ᱠᱟᱱᱟ, ᱯᱨᱟᱭ ᱡᱮᱛᱮ ᱟᱥᱲᱟ ᱜᱮ ᱥᱟᱱᱛᱟᱲ ᱜᱤᱫᱽᱨᱟᱹ ᱢᱮᱱᱟᱜ ᱠᱚᱣᱟ, ᱮᱱᱛᱮ ᱨᱮᱦᱚᱸ ᱱᱤᱛ ᱫᱷᱟᱹᱨᱤᱡ ᱡᱚᱛᱚ ᱟᱥᱲᱟ ᱨᱮ ᱥᱟᱱᱛᱟᱲᱤ ᱢᱟᱪᱮᱫ ᱵᱟᱭ ᱵᱟᱦᱟᱞ ᱟᱠᱟᱫ ᱠᱚᱣᱟ᱾ ᱛᱚᱵᱮ ᱛᱮᱦᱮᱧ ᱤᱧᱤᱧ ᱥᱮᱴᱮᱨ ᱟᱠᱟᱱᱟ ᱠᱮᱣᱚᱱᱡᱷᱚᱨ ᱡᱮᱞᱟ ᱨᱮᱱᱟᱝ ᱜᱷᱚᱥᱤᱯᱩᱨᱟ ᱵᱞᱚᱠ ᱠᱟᱹᱥᱤᱵᱮᱲᱟ ᱟᱹᱛᱩ ᱨᱮ, ᱡᱟᱦᱟᱸ ᱨᱮ ᱪᱮ TCS ᱟᱜ ᱜᱚᱲᱚ ᱥᱚᱦᱚᱫ ᱛᱮ ᱢᱤᱫ ᱚᱞᱪᱤᱠᱤ ᱟᱥᱲᱟ ᱪᱟᱹᱞᱩᱜ ᱠᱟᱱᱟ᱾ ᱚᱱᱟ ᱟᱥᱲᱟ ᱨᱮ ᱤᱧ ᱥᱮᱴᱮᱨ ᱟᱠᱟᱱᱟ᱾ ᱱᱚᱰᱮ ᱠᱚ ᱠᱤᱪᱷᱤ ᱜᱟᱱ ᱟᱪᱮᱫ ᱟᱪᱮᱛᱟᱹᱱᱤ ᱠᱚ, ᱢᱟᱪᱮᱫ ᱠᱚ, ᱩᱱᱠᱩ ᱥᱟᱞᱟᱜ ᱵᱚ ᱨᱚᱯᱚᱲᱟ᱾ ᱱᱚᱣᱟ ᱟᱥᱲᱟ ᱛᱤᱥ ᱠᱷᱚᱱ ᱪᱟᱹᱞᱩ ᱟᱠᱟᱱᱟ ᱟᱨ ᱪᱮᱫ ᱞᱮᱠᱟ ᱪᱟᱹᱞᱩᱜ ᱠᱟᱱᱟ, TCS ᱯᱟᱥᱴᱟ ᱠᱷᱚᱱ ᱪᱮᱫ ᱞᱮᱠᱟ ᱜᱚᱲᱚ ᱥᱚᱦᱚᱫ ᱠᱚ ᱪᱮᱫ ᱠᱚ ᱧᱟᱢᱚᱜ ᱠᱟᱱᱟ ᱪᱮ ᱵᱟᱝᱟ, ᱚᱱᱟ ᱠᱚ ᱠᱟᱛᱷᱟ ᱤᱫᱤ ᱠᱟᱛᱮᱫ ᱟᱵᱚ ᱱᱚᱰᱮᱱ ᱠᱚ ᱦᱚᱲ ᱥᱟᱞᱟᱜ ᱵᱚ ᱨᱚᱯᱚᱲᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ ᱛᱟᱵᱚᱱ᱾ ᱤᱧᱟᱹᱜ ᱧᱩᱛᱩᱢ ᱦᱩᱭᱩᱜ ᱠᱟᱱᱟ ᱵᱤᱯᱤᱱ ᱵᱤᱦᱟᱨᱤ ᱦᱟᱸᱥᱫᱟ, ᱟᱹᱛᱩ ᱫᱚ ᱱᱚᱣᱟ ᱠᱟᱹᱥᱤᱵᱮᱲᱟ᱾ ᱱᱚᱣᱟ ᱟᱥᱲᱟ ᱫᱚ ᱛᱤᱥ ᱠᱷᱚᱱ ᱪᱟᱹᱞᱩᱜ ᱠᱟᱱᱟ? ᱱᱚᱣᱟ ᱟᱥᱲᱟ ᱫᱚ ᱥᱮᱯᱴᱮᱢᱵᱚᱨ ᱢᱟᱥ 1 ᱠᱷᱚᱱ᱾ ᱟᱥᱲᱟ ᱴᱷᱤᱠ ᱴᱷᱟᱠ ᱜᱮ ᱪᱟᱹᱞᱩᱜ ᱠᱟᱱᱟ? ᱴᱷᱤᱠ ᱜᱮ ᱪᱟᱹᱞᱩᱜ ᱠᱟᱱᱟ ᱜᱮ᱾ ᱟᱪᱮᱫ ᱟᱪᱮᱛᱟᱹᱱᱤ ᱠᱚ ᱠᱚ ᱪᱮᱫᱚᱜ ᱠᱟᱱᱟ ᱴᱷᱤᱠ ᱜᱮ? ᱱᱟᱯᱟᱭ ᱠᱚ ᱪᱮᱫᱚᱜ ᱠᱟᱱᱟ᱾ ᱱᱚᱣᱟ ᱜᱮ ᱯᱩᱭᱞᱩ ᱱᱚᱰᱮ ᱟᱥᱲᱟ ᱪᱟᱹᱞᱩᱜ ᱠᱟᱱᱟ ᱪᱮ ᱚᱱᱟ ᱢᱟᱲᱟᱝ ᱮᱴᱟᱜ, ᱱᱚᱣᱟ ᱢᱟ ᱱᱟᱦᱟᱜ TCS ᱯᱟᱥᱴᱟ ᱠᱷᱚᱱ ᱪᱟᱞᱟᱜ, ᱚᱱᱟ ᱢᱟᱲᱟᱝ ᱮᱴᱟᱜ ᱠᱷᱚᱱ ᱪᱟᱹᱞᱩᱜ ᱠᱟᱱ ᱛᱟᱦᱮᱸᱫ? ᱢᱟᱲᱟᱝ ᱪᱟᱹᱞᱩᱜ ᱠᱟᱱ ᱛᱟᱦᱮᱸᱫ, ᱚᱱᱟ ᱫᱚ ᱦᱩᱭᱩᱜ ᱠᱟᱱᱟ ᱟᱥᱮᱠᱟ ᱯᱟᱦᱴᱟ ᱠᱷᱚᱱ᱾ ᱚ, ᱚᱱᱟ ᱫᱚ ᱦᱟᱹᱯᱤᱫ ᱛᱟᱦᱮᱸ ᱞᱮᱱᱟ ᱠᱤᱪᱷᱩ ᱫᱤᱱ ᱫᱚ? ᱦᱟᱹᱯᱤᱫ ᱛᱟᱦᱮᱸ ᱞᱮᱱᱟ ᱠᱤᱪᱷᱩ ᱫᱤᱱ ᱫᱚ, ᱱᱚᱣᱟ ᱠᱷᱟᱹᱛᱤᱨ ᱴᱷᱤᱠ ᱥᱮ ᱜᱤᱫᱽᱨᱟᱹ ᱠᱚ ᱯᱟᱲᱦᱟᱣ ᱨᱮᱱᱟᱝ ᱡᱚ ᱚᱱᱟ ᱟᱠᱚᱣᱟᱜ ᱡᱟᱦᱟᱸ ᱵᱤᱱᱤᱰ ᱠᱚ ᱮᱢᱟ, ᱚᱱᱟ ᱚᱠᱛᱚ ᱨᱮ ᱴᱷᱤᱠ ᱥᱮ ᱟᱠᱚᱣᱟᱜ ᱠᱷᱚᱨᱪᱚ ᱯᱚᱛᱨᱚ ᱵᱟᱝ ᱠᱩᱲᱟᱹᱜ ᱠᱟᱱ ᱛᱟᱦᱮᱸᱫ ᱟᱨ ᱢᱟᱪᱮᱫ ᱠᱚᱦᱚᱸ ᱚᱱᱠᱟ ᱡᱚᱛᱚ ᱫᱤᱱ ᱵᱟᱠᱚ ᱟᱴᱮᱱ ᱫᱟᱲᱮᱭᱟᱜ ᱠᱟᱱᱟ᱾ ᱚᱱᱟ ᱤᱫᱤ ᱠᱟᱛᱮ ᱟᱫᱚ ᱦᱟᱹᱯᱤᱫ ᱞᱮᱠᱟ ᱛᱟᱦᱮᱸ ᱠᱟᱱᱟ ᱛᱟᱦᱮᱸᱫ᱾ ᱟᱭᱢᱟ ᱟᱭᱢᱟ ᱥᱟᱨᱦᱟᱣ᱾ ᱟᱨ ᱢᱤᱫ ᱜᱚᱢᱠᱮ ᱛᱟᱹᱠᱤᱱ ᱥᱟᱞᱟᱜ ᱵᱚ ᱨᱚᱲᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱛᱷᱤᱭᱟ ᱢᱟᱨᱰᱤ᱾ ᱟᱪᱪᱷᱟ, ᱟᱹᱛᱩ ᱠᱷᱤᱲᱤᱭᱟᱹ ᱴᱤᱯᱩ᱾ ᱱᱚᱰᱮ ᱫᱚ ᱚᱠᱟ ᱞᱮᱠᱟ ᱟᱹᱵᱤᱱ? ᱛᱚ, ᱱᱚᱣᱟ ᱠᱟᱹᱥᱤᱵᱮᱲᱟ ᱟᱹᱛᱩ ᱨᱮ ᱡᱟᱦᱟᱸ ᱟᱵᱚ ᱟᱹᱫᱤᱵᱟᱹᱥᱤ ᱠᱚ ᱞᱮᱠᱟᱛᱮ ᱡᱟᱦᱟᱱᱟᱜ ᱚᱞ ᱤᱛᱩᱱ ᱟᱥᱲᱟ ᱢᱮᱱᱟᱜᱼᱟ, ᱵᱟᱵᱟ ᱛᱤᱞᱠᱟᱹ ᱚᱞ ᱤᱛᱩᱱ ᱟᱥᱲᱟ ᱨᱮ, ᱛᱚᱵᱮ ᱟᱹᱞᱤᱧ ᱫᱚ ᱱᱚᱣᱟ TCS ᱯᱟᱥᱴᱟ ᱠᱷᱚᱱᱟᱜ ᱱᱚᱣᱟ ᱵᱟᱵᱟ ᱛᱤᱞᱠᱟᱹ ᱚᱞ ᱤᱛᱩᱱ ᱟᱥᱲᱟ ᱨᱮ ᱢᱟᱪᱮᱛ ᱞᱮᱠᱟᱛᱮ ᱢᱤᱫ ᱠᱟᱹᱢᱤ ᱦᱚᱨᱟ ᱠᱚ ᱮᱢ ᱟᱠᱟᱫ ᱞᱤᱧᱟᱹ᱾ ᱟᱫᱚ ᱚᱱᱟ ᱞᱮᱠᱟᱛᱮ ᱱᱚᱣᱟ ᱟᱥᱲᱟ ᱨᱮ ᱟᱪᱮᱛᱤᱭᱟᱹ ᱠᱚ ᱱᱟᱯᱟᱭ ᱥᱟᱺᱦᱤᱡ ᱛᱮᱞᱤᱧ ᱯᱟᱲᱦᱟᱣᱮᱫ ᱠᱚᱣᱟ ᱟᱨ ᱱᱟᱯᱟᱭ ᱞᱮᱠᱟ ᱛᱮᱜᱮᱞᱤᱧ ᱪᱮᱫ ᱟᱠᱟᱫ ᱠᱚᱣᱟ᱾ ᱟᱨ TCS ᱯᱟᱥᱴᱟ ᱠᱷᱚᱱ ᱵᱤᱱ ᱵᱟᱦᱮᱞ ᱟᱠᱟᱱᱟ, TCS ᱯᱟᱥᱴᱟ ᱠᱷᱚᱱ ᱜᱚᱲᱚ ᱥᱚᱦᱚᱫ ᱧᱟᱢᱚᱜ ᱠᱟᱱ ᱜᱮᱭᱟ? ᱛᱚ, ᱚᱱᱠᱟ ᱢᱟ ᱱᱟᱦᱟᱜ ᱡᱟᱦᱳ ᱱᱤᱛᱚᱜ ᱫᱷᱟᱹᱨᱤᱡ ᱛᱮ ᱧᱟᱢ ᱟᱠᱟᱱ ᱜᱮᱭᱟ᱾ ᱚᱱᱠᱟ ᱫᱚ ᱡᱟᱦᱟᱸ ᱛᱤᱱᱟᱹᱜ ᱟᱠᱚ ᱢᱮᱱ ᱚᱱᱩᱥᱟᱨᱮ ᱡᱟᱦᱟᱸ ᱞᱮᱠᱟ ᱥᱩᱱᱩᱢ ᱥᱟᱵᱚᱱ ᱠᱷᱚᱨᱪᱚ ᱟᱨ ᱵᱟᱝᱠᱷᱟᱱ ᱡᱟᱦᱟᱸ ᱛᱤᱱᱟᱹᱜ ᱜᱚᱲᱚ ᱥᱚᱦᱚᱫ ᱮᱢ ᱠᱟᱛᱷᱟ, ᱚᱱᱟ ᱫᱚ ᱧᱟᱢ ᱟᱠᱟᱱ ᱜᱮᱭᱟ᱾ ᱟᱨ ᱚᱱᱠᱟ ᱚᱥᱩᱵᱤᱫᱷᱟ ᱫᱚ ᱱᱟᱦᱟᱜ ᱪᱮᱫ ᱦᱚᱸ ᱵᱟᱝ ᱦᱩᱭ ᱟᱠᱟᱱᱟ᱾ ᱠᱩᱱᱤ ᱴᱩᱰᱩ᱾ ᱟᱥᱲᱟ ᱛᱮ ᱫᱤᱱ ᱜᱮᱯᱮ ᱦᱤᱡᱩᱜ ᱠᱟᱱᱟ? ᱦᱳᱭ᱾ ᱟᱯᱮ ᱟᱥᱲᱟ ᱧᱩᱛᱩᱢ ᱫᱚ ᱪᱮᱫ? ᱵᱟᱵᱟ ᱛᱤᱞᱠᱟᱹ᱾ ᱢᱟᱪᱮᱛᱟᱜ ᱧᱩᱛᱩᱢ ᱫᱚ? ᱨᱚᱛᱷᱮ ᱢᱟᱨᱰᱤ᱾ ᱢᱟᱨᱰᱤ᱾ ᱚᱞᱪᱤᱠᱤ ᱚᱞᱚᱜ ᱮᱢ ᱦᱤᱡᱩᱜ ᱠᱟᱱᱟ? ᱦᱳᱭ᱾ ᱛᱤᱥ ᱠᱷᱚᱱ ᱟᱥᱲᱟ ᱪᱟᱹᱞᱩ ᱟᱠᱟᱱᱟ? ᱥᱮᱯᱴᱮᱢᱵᱚᱨ ᱯᱩᱭᱞᱩ ᱠᱷᱚᱱ᱾ ᱚᱠᱟ ᱚᱠᱟ ᱢᱟᱦᱟ ᱦᱤᱞᱳᱜ ᱪᱟᱹᱞᱩᱜ ᱠᱟᱱᱟ ᱟᱥᱲᱟ? ᱵᱩᱫᱷᱵᱟᱨ, ᱜᱩᱨᱩᱵᱟᱨ ᱟᱨ ᱥᱚᱱᱤᱵᱟᱨ ᱟᱨ ᱨᱳᱵᱵᱟᱨ᱾ ᱱᱚᱜᱼᱚᱭ ᱱᱚᱝᱠᱟ ᱯᱮ ᱟᱸᱡᱚᱢ ᱠᱮᱫ ᱛᱟᱵᱚᱱᱟ ᱢᱟᱪᱮᱫ ᱟᱨ ᱱᱚᱰᱮᱱ ᱠᱚ ᱟᱹᱛᱩ ᱦᱚᱲ ᱴᱷᱮᱱ ᱠᱷᱚᱱ ᱡᱮ ᱡᱟᱦᱟᱸ ᱟᱥᱲᱟ ᱪᱟᱹᱞᱩᱜ ᱠᱟᱱᱟ TCS ᱯᱟᱦᱴᱟ ᱠᱷᱚᱱ, ᱚᱱᱟ ᱟᱹᱰᱤ ᱵᱷᱟᱹᱜᱤ ᱜᱮ ᱪᱟᱹᱞᱩᱜ ᱠᱟᱱᱟ᱾ ᱟᱨ ᱟᱪᱮᱫ ᱟᱪᱮᱛᱟᱹᱱᱤ ᱠᱚ ᱱᱟᱯᱟᱭ ᱛᱮᱜᱮ ᱠᱚ ᱪᱮᱫᱚᱜ ᱠᱟᱱᱟ᱾ ᱟᱨᱦᱚᱸ ᱱᱚᱣᱟ ᱢᱟ ᱱᱚᱰᱮᱱᱟᱜ ᱠᱟᱹᱥᱤᱵᱮᱲᱟ ᱨᱮᱭᱟᱜ ᱠᱟᱱᱟ, ᱚᱱᱠᱟᱜᱮ ᱠᱮᱣᱚᱱᱡᱷᱚᱨ ᱡᱮᱞᱟ ᱨᱮᱦᱚᱸ ᱟᱨ ᱵᱟᱨᱯᱮ ᱜᱚᱴᱟᱝ ᱴᱷᱟᱶ ᱨᱮ, ᱵᱟᱨᱯᱮ ᱜᱚᱴᱟᱝ ᱵᱞᱚᱠ ᱨᱮ ᱟᱥᱲᱟ ᱪᱟᱹᱞᱩ ᱟᱠᱟᱱ ᱜᱮᱭᱟ᱾ ᱱᱚᱝᱠᱟᱜᱮ ᱱᱚᱣᱟ ᱟᱥᱲᱟ ᱟᱨᱦᱚᱸ ᱛᱚᱸᱜᱮ ᱛᱟᱦᱮᱱᱟ ᱢᱮᱱᱛᱮ TCS ᱜᱚᱢᱠᱮ ᱠᱚᱠᱚ ᱞᱟᱹᱭ ᱥᱚᱫᱚᱨ ᱠᱮᱜᱼᱟ᱾ ᱛᱮᱦᱮᱧᱟᱜ ᱱᱚᱣᱟ ᱵᱟᱵᱟ ᱛᱤᱞᱠᱟᱹ ᱚᱞ ᱤᱛᱩᱱ ᱟᱥᱲᱟ ᱠᱟᱹᱥᱤᱵᱮᱲᱟ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾